ᱡᱚᱦᱟᱨ ᱜᱮ ᱵᱚᱭᱦᱟ ᱠᱚ, ᱛᱮᱦᱮᱧ ᱟᱨ ᱢᱤᱫᱴᱟᱝ ᱱᱚᱝᱠᱟᱱ ᱠᱟᱛᱷᱟ ᱵᱚ ᱟᱸᱡᱚᱢᱟ ᱡᱮ ᱱᱤᱛ ᱨᱤᱱ ᱥᱟᱥᱚᱠ ᱠᱚ ᱠᱷᱚᱱ ᱦᱚᱸ ᱠᱩᱨᱩᱢ ᱯᱟᱹᱯᱤ ᱥᱟᱥᱚᱠ ᱠᱚᱠᱚ ᱛᱟᱦᱮᱸ ᱞᱮᱱᱟ᱾ ᱱᱤᱡᱮᱨᱟᱜ ᱥᱣᱟᱨᱛᱷᱚ ᱢᱟᱲᱟᱝ ᱨᱮ ᱪᱤᱞᱤ ᱦᱚᱸ ᱵᱟᱝ ᱠᱚ ᱦᱮᱡ ᱦᱚᱪᱚ ᱟᱠᱚᱣᱟ᱾ ᱩᱱᱤᱭᱟᱜ ᱛᱩᱞᱚᱱᱟ ᱚᱠᱚᱭ ᱥᱟᱞᱟᱜ ᱦᱚᱸ ᱵᱟᱝ ᱜᱮ ᱦᱤᱡᱩᱜᱼᱟ᱾ ᱱᱚᱝᱠᱟᱱ ᱦᱚᱲ ᱫᱚ ᱯᱟᱪᱮ ᱵᱟᱹᱱᱩᱜ ᱠᱚᱣᱟ, ᱡᱟᱦᱟᱸᱭ ᱦᱚᱲ ᱜᱚᱡ ᱠᱟᱛᱮ ᱩᱱᱠᱩᱣᱟᱜ ᱡᱤᱞ ᱮ ᱡᱚᱢᱮᱫ ᱛᱟᱦᱮᱸᱫ᱾ ᱩᱱᱤ ᱫᱚ ᱦᱩᱭᱩᱜ ᱠᱟᱱᱟ ᱡᱩᱜᱟᱱᱰᱟ ᱨᱤᱱᱤᱡ ᱠᱨᱩᱨ ᱯᱟᱹᱯᱤ ᱥᱟᱥᱚᱠ ᱤᱫᱤ ᱚᱢᱤᱱ, ᱡᱟᱦᱟᱸᱭ ᱟᱡᱟᱜ ᱫᱮᱥ ᱨᱮ ᱫᱟᱫᱟ ᱢᱮᱱᱛᱮ ᱵᱷᱟᱹᱵᱤᱜ ᱠᱟᱱ ᱛᱟᱦᱮᱸᱫ ᱮ᱾ ᱮᱦᱚᱵ ᱞᱮᱜᱮ ᱵᱚ ᱜᱤᱫᱽᱨᱟᱹ ᱚᱠᱛᱚ ᱨᱮ ᱚᱠᱟ ᱞᱮᱠᱟᱭ ᱛᱟᱦᱮᱸ ᱠᱟᱱᱟ᱾ ᱩᱱᱤ ᱫᱚᱭ ᱡᱟᱱᱟᱢ ᱞᱮᱱᱟ ᱩᱛᱛᱚᱨ ᱡᱩᱜᱟᱱᱰᱟ ᱨᱮᱱᱟᱜ ᱠᱚᱵᱚᱠ ᱵᱟᱡᱟᱨ ᱨᱮ 1925 ᱠᱚᱨᱮ᱾ ᱩᱱᱟᱹᱝ ᱨᱮᱸᱜᱮᱡ ᱚᱲᱟᱜ ᱨᱮ ᱡᱟᱱᱟᱢ ᱞᱮᱱᱟᱭ, ᱟᱡᱟᱜ ᱡᱟᱱᱟᱢ ᱛᱟᱹᱨᱤᱠᱷ ᱦᱚᱸ ᱴᱷᱤᱠ ᱥᱮ ᱵᱟᱝ ᱠᱚ ᱵᱟᱲᱟᱭᱟ᱾ ᱡᱟᱦᱟᱸ ᱨᱮᱠᱚᱨᱰ ᱨᱮᱭᱟᱜ ᱠᱟᱛᱷᱟ ᱜᱮᱵᱚ ᱟᱸᱡᱚᱢᱟ, ᱟᱡ ᱵᱟᱵᱟ ᱯᱩᱞᱤᱥ ᱨᱮ ᱛᱟᱦᱮᱸ ᱞᱮᱱᱟᱭ, ᱚᱱᱟᱛᱮ ᱠᱷᱮᱞ ᱠᱩᱫ ᱨᱮ ᱟᱹᱰᱤᱜᱟᱱ ᱤᱱᱴᱟᱨᱮᱥᱴ ᱛᱟᱦᱮᱸ ᱠᱟᱱ ᱛᱟᱭᱟ᱾ ᱡᱮᱦᱮᱛᱩ 6.5 ᱯᱷᱩᱴ ᱮ ᱛᱟᱦᱮᱸ ᱞᱮᱱᱟ, ᱚᱱᱟᱛᱮ ᱯᱩᱞᱤᱥ ᱨᱮᱜᱮ ᱞᱚᱜᱚᱱᱮ ᱡᱚᱭᱮᱱ ᱞᱮᱫᱼᱟ᱾ ᱡᱚᱭᱮᱱ ᱠᱟᱛᱮ ᱠᱷᱩᱵ ᱠᱚᱢ ᱫᱤᱱ ᱨᱮᱜᱮ ᱯᱨᱚᱢᱳᱥᱚᱱ ᱞᱮᱱᱟᱭ ᱟᱨ ᱮ ᱥᱮᱴᱮᱨ ᱠᱮᱜᱼᱟ ᱩᱜᱟᱱᱰᱟ ᱥᱚᱨᱠᱟᱨ ᱨᱮᱭᱟᱜ ᱡᱷᱚᱛᱚ ᱠᱷᱚᱱ ᱥᱮᱬᱟ ᱢᱟᱹᱪᱤ᱾ ᱛᱟᱨᱯᱚᱨᱮ ᱟᱨᱟᱢᱵᱚ ᱠᱮᱜᱼᱟ ᱵᱤᱨᱳᱫᱷᱤ ᱫᱚᱞ ᱪᱮᱛᱟᱱ ᱨᱮ ᱯᱨᱚᱛᱤᱥᱳᱫᱷ᱾ ᱥᱚᱛᱨᱩ ᱠᱚ ᱡᱷᱚᱛᱚ ᱛᱤ ᱡᱟᱸᱜᱟ ᱛᱚᱞ ᱠᱟᱛᱮ ᱰᱟᱭᱨᱮᱠᱴ ᱛᱟᱭᱟᱱ ᱜᱟᱹᱰᱭᱟᱹ ᱨᱮ ᱪᱟᱯᱟᱫ ᱠᱷᱟᱸᱡᱚ, ᱟᱨ ᱵᱟᱝᱠᱷᱟᱱ ᱜᱩᱲᱤ ᱜᱚᱡ, ᱵᱟᱝᱠᱷᱟᱱ ᱡᱤᱣᱤᱫ ᱛᱮ ᱛᱚᱯᱟ᱾ ᱟᱡ ᱨᱮᱱ ᱱᱚᱴᱤ ᱵᱟᱹᱦᱩ ᱠᱚ ᱛᱟᱦᱮᱸ ᱠᱟᱱᱟ᱾ ᱠᱤᱪᱷᱤ ᱵᱟᱹᱦᱩ ᱫᱚ ᱜᱟᱭᱚᱵ ᱠᱚ ᱛᱟᱦᱮᱸ ᱞᱮᱱᱟ᱾ ᱢᱤᱫ ᱫᱤᱱ ᱟᱡᱤᱡ ᱯᱟᱨᱥᱚᱱᱟᱞ ᱰᱚᱠᱴᱚᱨ ᱫᱟᱜ ᱟᱹᱜᱩ ᱢᱮᱱᱛᱮ ᱯᱷᱨᱤᱡᱽ ᱮ ᱡᱷᱤᱡ ᱛᱮᱫᱚᱭ ᱧᱮᱞᱟ ᱪᱟᱨ ᱯᱟᱸᱪᱴᱤ ᱯᱩᱴᱩᱨ ᱯᱷᱟᱨᱪᱟ ᱦᱚᱲ ᱵᱚᱦᱚᱜ ᱟᱨ ᱵᱚᱰᱤ ᱨᱮᱭᱟᱜ ᱠᱤᱪᱷᱩ ᱯᱟᱨᱴ᱾ ᱧᱮᱞ ᱠᱟᱛᱮ ᱵᱮᱦᱚᱥ ᱩᱛᱟᱹᱨ ᱮᱱᱟᱭ᱾ ᱛᱟᱨᱯᱚᱨᱮ ᱪᱮᱛᱟ ᱦᱮᱡ ᱯᱚᱨᱮ ᱩᱠᱩ ᱩᱠᱩᱛᱮ ᱰᱚᱠᱴᱚᱨ ᱮ ᱧᱤᱨ ᱯᱚᱪᱚᱡ ᱮᱱᱟ᱾ ᱡᱮᱛᱮ ᱵᱮᱲᱮ ᱚᱛᱛᱟᱪᱟᱨ ᱵᱟᱹᱲᱛᱤᱭᱮᱱᱟ, ᱫᱮᱥ ᱥᱟᱱᱟᱢ ᱦᱚᱲ ᱠᱚ ᱨᱟᱹᱜᱤᱭᱮᱱᱟ᱾ ᱱᱚᱣᱟ ᱠᱟᱛᱷᱟ ᱵᱟᱲᱟᱭ ᱥᱚᱸᱜᱮ ᱡᱩᱜᱟᱱᱰᱟ ᱠᱷᱚᱱᱮ ᱧᱤᱨ ᱥᱟᱹᱨᱤᱭᱮᱱᱟ ᱥᱟᱣᱫᱤ ᱟᱨᱚᱵ᱾ ᱚᱱᱟ ᱦᱚᱥᱯᱤᱴᱟᱞ ᱨᱮ ᱴᱨᱤᱴᱢᱮᱱᱴ ᱚᱠᱛᱚ ᱨᱮ 2003 ᱨᱮ ᱜᱚᱡ ᱮᱱᱟᱭ᱾ ᱱᱚᱣᱟ ᱫᱚ ᱥᱴᱳᱨᱤ ᱫᱚ ᱵᱟᱝ ᱠᱟᱱᱟ, ᱨᱤᱭᱮᱞ ᱜᱷᱚᱴᱚᱱ᱾ ᱢᱟ ᱛᱚᱵᱮ ᱛᱮᱦᱮᱧ ᱫᱚ ᱱᱤᱱᱟᱹᱜ ᱨᱮᱜᱮ, ᱡᱚᱦᱟᱨ᱾